ᱡᱚᱦᱟᱨ ᱜᱮ ᱥᱟᱱᱟᱢ ᱠᱚ ᱱᱤᱭᱟᱹ ᱟᱹᱫᱤᱵᱟᱹᱥᱤ ᱱᱟᱣᱟ ᱦᱩᱫᱤᱥ ᱪᱮᱱᱮᱞ ᱨᱮ᱾ ᱛᱮᱦᱮᱧ ᱞᱮ ᱧᱮᱞᱮᱫ ᱠᱚᱣᱟ, ᱟᱫᱚ ᱵᱚᱞᱮ ᱟᱹᱰᱤ ᱥᱚᱝᱜᱚᱴᱷᱚᱱ ᱠᱚ ᱫᱩᱲᱩᱵ ᱟᱠᱟᱱᱟ ᱟᱭᱢᱟ ᱟᱛᱳ ᱠᱷᱚᱡ᱾ ᱟᱫᱚ ᱱᱚᱰᱮ ᱜᱮ ᱪᱮᱫ ᱠᱚ ᱜᱟᱞᱢᱟᱨᱟᱣ ᱠᱮᱫᱟ, ᱚᱱᱟ ᱵᱚᱱ ᱠᱩᱞᱤ ᱠᱚᱣᱟ, ᱪᱮᱫ ᱠᱚ ᱵᱤᱪᱟᱹᱨ ᱠᱮᱫᱟ, ᱪᱮᱫ ᱠᱚ ᱞᱟᱹᱭ ᱠᱮᱫᱟ, ᱪᱮᱫ ᱠᱚ ᱟᱸᱡᱚᱢ ᱠᱮᱫᱟ ᱵᱚᱱ, ᱠᱩᱪ ᱦᱚᱲ ᱠᱚ ᱟᱸᱡᱚᱢ ᱠᱮᱫᱟ, ᱚᱱᱟᱜᱮ ᱱᱚᱰᱮ ᱵᱤᱪᱟᱹᱨᱟ ᱟᱨ ᱵᱚᱱ ᱠᱩᱞᱤ ᱠᱚᱣᱟ ᱪᱮᱫ ᱠᱟᱛᱷᱟ ᱠᱟᱱᱟ ᱵᱟᱝ ᱠᱟᱱᱟ᱾ ᱦᱤᱡᱩᱜ ᱯᱮ ᱱᱟᱥᱮ, ᱦᱤᱡᱩᱜ ᱯᱮ ᱱᱚᱛᱮ᱾ ᱦᱮᱸ, ᱢᱟᱨᱟᱝ ᱜᱚᱢᱠᱮ, ᱱᱚᱰᱮ ᱯᱮ ᱫᱩᱲᱩᱵ ᱟᱠᱟᱱ ᱡᱚ ᱡᱤᱛᱱᱟ ᱵᱷᱤ ᱥᱚᱫᱚᱥᱥᱚ ᱭᱟ ᱥᱟᱢᱟᱡᱤᱠ ᱥᱚᱫᱚᱥᱥᱚ ᱦᱮᱱᱟᱜ ᱯᱮ, ᱵᱚᱞᱮ ᱪᱮᱫ ᱯᱮ ᱵᱤᱪᱟᱹᱨ ᱠᱮᱫᱟ, ᱪᱮᱫ ᱯᱮ ᱜᱩᱱᱟᱹᱱ ᱠᱮᱫᱟ, ᱪᱮᱫ ᱯᱮ ᱡᱚ ᱠᱟᱛᱷᱟ ᱯᱮ ᱫᱚᱦᱚ ᱠᱮᱫᱟ ᱱᱤᱭᱟᱹ ᱮᱱᱛᱮ ᱤᱭᱟᱹ ᱨᱮ, ᱞᱟᱹᱭ ᱢᱮ ᱱᱟᱥᱮᱭᱟᱜ᱾ ᱱᱚᱣᱟ ᱰᱟᱱᱰᱠᱷᱚᱨᱟ ᱯᱨᱚᱠᱷᱚᱸᱰ ᱟᱹᱫᱤᱵᱟᱹᱥᱤ ᱵᱤᱠᱟᱥ ᱠᱟᱞᱭᱟᱱ ᱥᱚᱢᱤᱛᱤ ᱨᱮ ᱥᱚᱢᱢᱟᱱᱤᱛ ᱥᱚᱝᱜᱚᱴᱷᱚᱱ ᱨᱮᱱ ᱠᱟᱨᱡᱚᱠᱚᱨᱛᱟ ᱢᱤᱫᱴᱮᱡ ᱥᱚᱢᱟᱡᱽ ᱥᱩᱫᱷᱟᱹᱨ ᱞᱟᱹᱜᱤᱫ ᱞᱮ ᱟᱭᱳᱡᱤᱛ ᱞᱮ ᱫᱩᱲᱩᱵ ᱮᱱᱟ᱾ ᱟᱨ ᱱᱚᱣᱟ ᱫᱚ ᱡᱚᱛᱚ ᱠᱷᱚᱱ ᱫᱚ ᱱᱚᱣᱟ ᱵᱚᱱ ᱜᱟᱞᱢᱟᱨᱟᱣ ᱠᱮᱫᱟ ᱞᱮ ᱡᱮ ᱢᱮᱱᱠᱷᱟᱱ ᱟᱵᱚ ᱦᱚᱲ ᱦᱚᱯᱚᱱ ᱫᱚ ᱚᱞᱚᱜ ᱯᱟᱲᱦᱟᱜ ᱨᱮ ᱨᱟᱦᱛᱮ ᱦᱩᱭᱮ ᱵᱷᱤ ᱢᱮᱴᱨᱤᱠ ᱤᱱᱴᱟᱨ ᱪᱟᱞᱛᱮ ᱡᱟᱛᱮ ᱡᱟᱛᱮ ᱢᱮᱱᱠᱷᱟᱱ ᱩᱱᱠᱩ ᱫᱚ ᱟᱯᱱᱟ ᱦᱚᱨ ᱰᱟᱦᱟᱨ ᱠᱚ ᱵᱷᱮᱜᱟᱨ ᱮᱫᱟ᱾ ᱟᱫᱚ ᱱᱚᱣᱟ ᱵᱤᱥᱚᱭ ᱛᱮ ᱱᱚᱣᱟ ᱥᱚᱝᱜᱚᱴᱷᱚᱱ ᱫᱚᱭ ᱢᱮᱱᱫᱟ, ᱟᱵᱚ ᱥᱚᱢᱟᱡᱽ ᱨᱮᱱ ᱚᱞᱚᱜ ᱠᱩᱲᱤ ᱠᱚᱲᱟ ᱜᱤᱫᱽᱨᱟᱹ ᱱᱚᱝᱠᱟ ᱠᱚ ᱤᱭᱟᱹᱭ ᱠᱷᱟᱱ ᱩᱱᱠᱩ ᱠᱮᱭᱥᱮ ᱵᱚᱱ ᱥᱩᱫᱷᱟᱹᱨ ᱠᱚᱣᱟ, ᱡᱮᱭᱥᱮ ᱥᱟᱢᱟᱡᱤᱠ ᱟᱵᱚᱣᱟᱜ ᱵᱚᱞᱮ ᱟᱞᱚ ᱢᱮᱱᱠᱷᱟᱱ ᱫᱚ ᱡᱟᱦᱟᱸᱭ ᱠᱚ ᱢᱮᱱ ᱠᱚᱣᱟ ᱟᱹᱫᱤᱵᱟᱹᱥᱤ ᱥᱚᱢᱟᱡᱽ ᱫᱚ ᱯᱟᱲᱦᱟᱣ ᱞᱮᱠᱷᱟ ᱠᱟᱛᱮ ᱦᱚᱸ ᱵᱚᱞᱮ ᱵᱟᱠᱚ ᱫᱷᱮᱭᱟᱱ ᱫᱟ᱾ ᱚᱱᱟ ᱠᱚ ᱵᱤᱥᱚᱭ ᱠᱟᱛᱷᱟ ᱞᱟᱹᱜᱤᱫ ᱞᱮ ᱫᱩᱲᱩᱵ ᱮᱱᱟ, ᱚᱱᱟ ᱠᱚᱞᱮ ᱪᱟᱨᱪᱟ ᱠᱮᱫᱟ᱾ ᱟᱨ ᱱᱤᱛᱚᱜ ᱟᱹᱫᱤᱵᱟᱹᱥᱤ ᱨᱮ ᱢᱮᱱᱠᱷᱟᱱ ᱡᱚᱨ ᱡᱚᱝᱜᱚᱞ ᱡᱚᱢᱤᱱ ᱨᱮ ᱵᱤᱥᱚᱭ ᱛᱮᱦᱚᱸ ᱟᱹᱰᱤ ᱟᱸᱴ ᱫᱤᱠᱩ ᱯᱩᱥᱤ ᱢᱮᱱᱠᱷᱟᱱ ᱱᱚᱣᱟ ᱨᱮᱠᱚ ᱮᱲᱮᱭᱮᱫ ᱵᱚᱱᱟ, ᱚᱱᱟ ᱠᱚ ᱵᱤᱥᱚᱭ ᱛᱮᱦᱚᱸ ᱞᱮ ᱪᱟᱨᱪᱟ ᱠᱮᱫᱟ᱾ ᱟᱨ ᱱᱚᱣᱟ ᱥᱟᱢᱟᱡᱤᱠ ᱥᱚᱝᱜᱚᱴᱷᱚᱱ ᱢᱚᱡᱽᱵᱩᱛ ᱛᱟᱦᱮᱱ ᱠᱷᱟᱡ ᱱᱚᱣᱟ ᱠᱚ ᱠᱷᱚᱡ ᱫᱚ ᱮᱲᱮ ᱠᱷᱚᱡ ᱵᱚᱱ ᱵᱟᱧᱪᱟᱜᱼᱟ᱾ ᱦᱮᱸ, ᱵᱟᱹᱲᱦᱤᱭᱟᱹ ᱠᱟᱛᱷᱟ ᱠᱟᱱᱟ᱾ ᱱᱚᱣᱟ ᱞᱟᱹᱜᱤᱫ ᱛᱮ ᱢᱮᱱᱠᱷᱟᱱ ᱫᱚ ᱟᱹᱫᱤᱵᱟᱹᱥᱤ ᱥᱚᱝᱜᱚᱴᱷᱚᱱ ᱛᱮ ᱞᱮ ᱫᱩᱲᱩᱵ ᱞᱮᱱᱟ᱾ ᱱᱤᱭᱟᱹ ᱠᱟᱛᱷᱟ ᱜᱮ᱾ ᱧᱩᱛᱩᱢ ᱯᱚᱨᱤᱪᱚᱭ ᱞᱟᱹᱭ ᱛᱟᱢ᱾ ᱤᱧᱟᱹᱜ ᱧᱩᱛᱩᱢ ᱫᱚ ᱢᱟᱛᱞᱩ ᱢᱩᱨᱢᱩ, ᱟᱹᱫᱤᱵᱟᱹᱥᱤ ᱵᱤᱠᱟᱥ ᱯᱚᱨᱤᱥᱚᱫᱽ ᱰᱟᱱᱠᱚᱨᱟ ᱯᱨᱚᱠᱷᱚᱸᱰ ᱨᱮᱧ ᱚᱫᱷᱭᱚᱠᱥ ᱠᱟᱱᱟ᱾ ᱤᱧᱟᱹᱜ ᱧᱩᱛᱩᱢ ᱢᱟᱛᱞᱩ ᱢᱩᱨᱢᱩ᱾ ᱦᱮᱸ, ᱟᱵᱮᱱ ᱜᱚᱢᱠᱮ ᱱᱤᱭᱟᱹ ᱠᱟᱛᱷᱟ ᱨᱮ ᱵᱟᱨᱭᱟ ᱨᱚᱲ ᱵᱮᱥ ᱢᱤᱫ ᱠᱟᱛᱷᱟ᱾ ᱟᱵᱮᱱᱟᱜ ᱧᱩᱛᱩᱢ ᱞᱟᱦᱟ ᱞᱟᱹᱭ ᱵᱮᱱ᱾ ᱟᱹᱞᱤᱧᱟᱜ ᱧᱩᱛᱩᱢ ᱫᱚ ᱵᱟᱵᱞᱩ ᱦᱮᱢᱵᱨᱚᱢ᱾ ᱱᱚᱣᱟ ᱥᱚᱢᱤᱛᱤ ᱨᱮᱱ ᱥᱚᱝᱜᱚᱴᱷᱚᱱ ᱨᱮᱱ ᱱᱟᱣᱟ ᱥᱚᱫᱚᱥ᱾ ᱦᱮᱸ, ᱟᱹᱰᱤ ᱱᱟᱯᱟᱭ ᱠᱟᱛᱷᱟ᱾ ᱟᱫᱚ ᱚᱱᱟ ᱨᱮᱜᱮ ᱚᱫᱷᱭᱚᱠᱥ ᱢᱚᱦᱳᱫᱚᱭ ᱟᱵᱚᱨᱮᱱᱮ ᱞᱟᱹᱭ ᱠᱮᱫ᱾ ᱛᱚ ᱚᱱᱠᱟᱜᱮ ᱱᱚᱣᱟ ᱟᱵᱚ ᱥᱚᱝᱜᱚᱴᱷᱚᱱ ᱦᱚᱛᱮᱛᱮ ᱟᱵᱚ ᱥᱟᱱᱛᱟᱞ ᱥᱚᱢᱟᱡᱽ, ᱟᱹᱫᱤᱵᱟᱹᱥᱤ ᱥᱚᱢᱟᱡᱽ ᱫᱚ ᱪᱤᱠᱟᱹᱛᱮ ᱞᱟᱦᱟᱜ ᱛᱟᱵᱚᱱᱟ, ᱚᱱᱟ ᱞᱟᱹᱜᱤᱫ ᱵᱟᱫ ᱵᱤᱪᱟᱹᱨ ᱦᱩᱭᱱᱟ᱾ ᱟᱨ ᱡᱚᱛᱚ ᱱᱚᱣᱟ ᱯᱨᱚᱠᱷᱚᱸᱰ ᱥᱮ ᱱᱚᱣᱟ ᱫᱤᱥᱚᱢ ᱨᱮᱱ ᱥᱮ ᱱᱚᱣᱟ ᱨᱟᱡᱽ ᱨᱮᱱ ᱟᱹᱫᱤᱵᱟᱹᱥᱤ ᱡᱩᱣᱟᱹᱱ ᱠᱚᱲᱟ ᱠᱩᱲᱤ ᱴᱷᱮᱱ ᱠᱷᱚᱱ ᱱᱮᱦᱚᱨᱚᱜᱼᱟ, ᱵᱚᱞᱮ ᱱᱚᱣᱟ ᱥᱚᱝᱜᱚᱴᱷᱚᱱ ᱨᱮ ᱡᱚᱲᱟᱜ ᱛᱟᱵᱚᱱ ᱯᱮ ᱟᱨ ᱱᱚᱣᱟ ᱟᱵᱚ ᱟᱹᱫᱤᱵᱟᱹᱥᱤ ᱥᱚᱢᱟᱡᱽ ᱵᱚᱱ ᱞᱟᱦᱟᱭ ᱢᱟ᱾ ᱞᱟᱦᱟᱭ ᱢᱟ᱾ ᱦᱮᱸ, ᱵᱟᱹᱲᱤᱭᱟᱹ ᱠᱟᱛᱷᱟ ᱠᱟᱱ ᱜᱮᱭᱟ᱾ ᱟᱨ ᱧᱮᱞᱚᱜ ᱠᱟᱱᱟ ᱵᱚᱞᱮ ᱟᱭᱢᱟ ᱰᱷᱮᱨ ᱱᱤᱭᱟᱹ ᱵᱚᱞᱮ ᱟᱹᱰᱤ ᱠᱚᱢ ᱵᱚᱱ ᱡᱟᱢᱟᱜ ᱠᱟᱱᱟ, ᱪᱮᱫ ᱠᱟᱨᱚᱱ ᱠᱟᱱᱟ ᱱᱤᱭᱟᱹ ᱨᱮᱱᱟᱜ? ᱡᱟᱜᱽᱨᱩᱠ ᱵᱟᱹᱱᱩᱜ ᱠᱚᱣᱟ, ᱟᱵᱚ ᱡᱟᱜᱽᱨᱩᱠᱚᱜᱼᱟ ᱠᱚ ᱟᱨ ᱫᱷᱤᱨᱮ ᱫᱷᱤᱨᱮ ᱥᱚᱝᱠᱷᱭᱟ ᱵᱟᱲᱦᱟᱜ ᱜᱮᱭᱟ ᱱᱟᱦᱟᱜ᱾ ᱦᱤᱡᱩᱜ ᱜᱮᱠᱚ, ᱡᱚᱲᱟᱜ ᱟᱠᱚ᱾ ᱪᱚᱞᱚ, ᱵᱟᱹᱲᱤᱭᱟᱹ ᱠᱟᱛᱷᱟ ᱠᱟᱱ ᱜᱮᱭᱟ᱾ ᱫᱮᱞᱟ ᱵᱚᱱ ᱟᱸᱡᱚᱢ ᱠᱮᱫᱟ ᱡᱚ ᱱᱤᱭᱟᱹ ᱥᱚᱝᱜᱚᱴᱷᱚᱱ ᱠᱷᱚᱡ ᱠᱚ ᱢᱤᱫ ᱵᱟᱨ ᱠᱟᱛᱷᱟ ᱵᱟᱹᱲᱦᱤᱭᱟᱹ ᱠᱚ ᱞᱟᱹᱭ ᱠᱮᱫᱟ ᱡᱚ ᱵᱚᱞᱮ ᱟᱜᱮ ᱡᱚ ᱠᱩᱲᱤ ᱠᱚ ᱠᱚᱲᱟ ᱠᱚ ᱯᱟᱲᱦᱟᱜ ᱠᱟᱱᱟ, ᱯᱟᱲᱦᱟᱣ ᱠᱟᱛᱮ ᱩᱱᱟᱹᱜ ᱥᱤᱠᱥᱤᱛ ᱵᱟᱠᱚ ᱥᱤᱠᱥᱤᱛᱚᱜ ᱠᱟᱱᱟ᱾ ᱱᱤᱭᱟᱹ ᱵᱟᱨᱮ ᱛᱮᱠᱚ ᱜᱟᱯᱟᱞ ᱢᱟᱨᱟᱣ ᱠᱮᱫᱟ ᱡᱮ ᱵᱚᱞᱮ ᱟᱵᱚ ᱪᱮᱠᱟ ᱛᱮᱵᱚᱱ ᱥᱤᱠᱥᱤᱛᱚᱜ ᱠᱟᱱᱟ ᱯᱟᱲᱦᱟᱣ ᱞᱤᱠᱷᱟᱹ ᱠᱟᱛᱮ ᱜᱮ, ᱟᱨ ᱪᱮᱫ ᱞᱮᱠᱟ ᱛᱮᱵᱚᱱ ᱡᱟᱜᱽᱨᱩᱛ ᱠᱚᱣᱟ ᱩᱱᱠᱩ ᱯᱟᱲᱦᱟᱣ ᱞᱤᱠᱷᱟᱹ ᱠᱚᱲᱟ, ᱚᱱᱟ ᱨᱮᱱᱟᱜ ᱠᱚ ᱵᱤᱪᱟᱹᱨ ᱠᱮᱫᱟ, ᱚᱱᱟ ᱨᱮᱱᱟᱜ ᱠᱚ ᱠᱟᱛᱷᱟ ᱠᱚ ᱨᱚᱲ ᱠᱮᱫᱟ᱾ ᱟᱹᱰᱤ ᱵᱟᱹᱲᱦᱤᱭᱟᱹ ᱱᱟᱯᱟᱭ ᱠᱟᱛᱷᱟ, ᱵᱟᱹᱭ ᱵᱟᱹᱭ ᱛᱮ ᱱᱤᱝᱠᱟ ᱟᱵᱚ ᱥᱚᱢᱟᱡᱽ ᱠᱚ ᱟᱜᱮ ᱵᱟᱲᱦᱟᱜ ᱠᱟᱱᱟ᱾ ᱟᱹᱰᱤ ᱱᱟᱯᱟᱭ ᱠᱟᱛᱷᱟ ᱟᱨ ᱟᱹᱰᱤ ᱨᱟᱹᱥᱠᱟᱹᱣᱟᱱ ᱠᱟᱛᱷᱟ᱾ ᱟᱨ ᱱᱤᱭᱟᱹ ᱡᱮᱧ ᱛᱤᱸᱜᱩ ᱟᱠᱟᱱ, ᱱᱤᱭᱟᱹ ᱫᱚ ᱨᱟᱠᱷᱟ ᱴᱚᱞᱟ ᱥᱠᱩᱞ, ᱨᱟᱠᱷᱟ ᱴᱚᱞᱟ ᱥᱠᱩᱞ ᱠᱟᱱ ᱜᱮᱭᱟ᱾ ᱟᱨ ᱟᱹᱰᱤ ᱱᱟᱯᱟᱭ ᱠᱟᱛᱷᱟ, ᱡᱚ ᱟᱨ ᱱᱤᱝᱠᱟ ᱵᱟᱹᱭ ᱵᱟᱹᱭ ᱛᱮᱵᱚᱱ ᱟᱜᱮ ᱵᱚᱱ ᱵᱟᱲᱦᱟᱜ᱾ ᱢᱟ ᱛᱚᱵᱮ ᱱᱤᱭᱟᱹ ᱟᱹᱫᱤᱵᱟᱹᱥᱤ ᱱᱟᱣᱟ ᱦᱩᱫᱤᱥ ᱨᱮ ᱵᱟᱱᱟᱨ ᱜᱮ ᱛᱟᱦᱮᱱ ᱯᱮ ᱟᱨ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱥᱚᱸᱜᱮ ᱛᱮ ᱠᱚ ᱟᱵᱚ ᱨᱮᱱ ᱳᱨᱟᱸᱣ ᱵᱷᱟᱭ ᱦᱮᱱᱟᱜ ᱠᱚ, ᱵᱚᱭᱦᱟ ᱢᱮᱱᱟᱜ ᱠᱚ, ᱥᱚᱸᱜᱮ ᱛᱮ ᱩᱱᱠᱩ ᱦᱚᱸᱠᱚ ᱱᱤᱭᱟᱹ ᱟᱵᱚ ᱵᱟᱹᱭᱴᱷᱤᱠ ᱨᱮᱠᱚ ᱫᱩᱲᱩᱵ ᱟᱠᱟᱱᱟ᱾ ᱟᱹᱰᱤ ᱟᱨ ᱟᱭᱢᱟ ᱞᱮᱠᱟᱱ ᱠᱟᱛᱷᱟ ᱠᱚ ᱵᱤᱪᱟᱹᱨ ᱠᱮᱫᱟ᱾ ᱟᱫᱚ ᱩᱱᱠᱩ ᱜᱮ ᱵᱚᱞᱮ ᱪᱮᱫ ᱠᱚ ᱜᱟᱞᱢᱟᱨᱟᱣ ᱠᱮᱫᱟ, ᱟᱨ ᱱᱤᱭᱟᱹ ᱱᱩᱠᱩ ᱮᱱᱛᱮ ᱟᱹᱫᱤᱵᱟᱹᱥᱤ ᱟᱵᱚ ᱳᱨᱟᱸᱣ ᱵᱷᱟᱭ ᱦᱮᱱᱟᱜ ᱠᱚ, ᱱᱩᱠᱩ ᱴᱷᱮᱱ ᱦᱚᱸ ᱱᱟᱥᱮ ᱢᱤᱫ ᱵᱟᱨ ᱠᱟᱛᱷᱟ ᱦᱤᱱᱫᱤ ᱛᱮᱵᱚᱱ ᱟᱸᱡᱚᱢᱟ᱾ ᱢᱟ ᱛᱚᱵᱮ᱾ तो आप यहाँ आए थे बैठक में, क्या सब बातें हुए, उसके विषय में थोड़ा चर्चा कीजिएगा इस आदिवासी नवा हुदिस में, चैनल में। युवाओं को जोड़ने के बारे में और युवतियों को जोड़ने के बारे में, क्योंकि शिक्षा के बारे में बताया गया और सभी को शिक्षा की ओर प्रेरणा देने के लिए और आगे बढ़ने के लिए और जो नॉलेज नहीं होने के कारण, शिक्षा के कारण जो और जो फ़ायदा उठाया जा सकता है उसके लिए भी, और बहुत ऐसे जो योजना है जो हमें नहीं पता है और यानी कि जो शिक्षा है, जो शिक्षा ग्रहण किया है, फिर भी वो शिक्षित नहीं है। क्यों शिक्षित नहीं है? शिक्षा की कमी से, जो स्कूल नहीं जाने के कारण और नहीं, नहीं, शिक्षा ग्रहण लिया है तो पढ़ा लिखा है, फिर भी शिक्षित नहीं है। किस लिए शिक्षित नहीं है? समझदारी नहीं होने के कारण और जो सामाजिक ज्ञान नहीं होने के कारण और चलिए, अच्छी बात है और अच्छी भावना के साथ मेरे साथ बातें किया, बहुत अच्छा लगा। और मेरे साथ और क्या बोलते हैं, उससे भी थोड़ा सा निर्णय लेते हैं इस संगठन में जुड़ने के। आइए थोड़ा सा इधर आइए, साथ में आइए, थोड़ा सा अच्छा लगेगा। तो आपका नाम है, थोड़ा पहले जान ले। जी, मेरा नाम संदीप कुमार उरांव है। तो आप इस संगठन में जुड़े हैं, आए हैं, बैठे हैं, इसमें आपको कैसा लगा और किस विषय में आप लोग चर्चा किए हैं? जी, मुझे इस संगठन में आए और यहाँ लोगों के बीच बातें सुने, अच्छा लगा। हमें लगा कि मतलब कि हमारे जो आदिवासी समाज हैं वो हमारे अति मतलब पिछड़ा है, तो उसको कैसे अति अग्रसर मतलब आगे की ओर कैसे लेके जाना है, लोगों का जो यानी कल्याण जो है वो मतलब भी कैसे करना है। यहाँ मतलब लोगों के बीच भी यहाँ थोड़ा आदिवासी जो समाज के लोग हैं उनको थोड़ा सोचने की शक्ति, समझने की शक्ति थोड़ा कम है, तो उनको थोड़ा सा प्रकाश डालने की भी ज़रूरत है और समाज के मतलब जो लोग हैं उनको शिक्षित करने की जागरूकता कैसे दिया जाए, इस चीज़ के बारे में भी थोड़ा विचार विमर्श किया गया। चलो, अच्छी बात है। और ऐसे ही होना चाहिए हमारे समाज में। जैसे आदिवासी समाज अब बहुत पिछड़ा है, बहुत पीछे हैं, और के जाति के सामने से हम लोग बहुत पीछे हैं। इसलिए हाँ, ये संगठन एकजुट करना बहुत अच्छी बात है और ऐसे ही हम लोग आगे बढ़ते रहें। बस ये आदिवासी नवा हुदिस सब्सक्राइब करके जाइएगा और इस चैनल में बने रहिएगा और ये वीडियो ज़्यादा से ज़्यादा शेयर कीजिएगा, ज़्यादा लोगों तक पे पहुँचाने की कोशिश कीजिएगा। और सभी ये बोलूँगा जाने जाने समय, या जय हिंद, जय भारत।